ᱢᱟᱦᱟ ᱠᱚ ᱢᱟᱱᱟᱣ ᱯᱟᱞᱟᱣ ᱮᱫᱟ᱾ ᱫᱤᱥᱚᱢ ᱡᱟᱠᱟᱛ ᱠᱳᱨᱳᱱᱟ ᱟᱡᱟᱨ ᱨᱮ ᱯᱟᱲᱟᱣ ᱟᱠᱟᱱ ᱦᱚᱲ ᱠᱚᱣᱟᱜ ᱞᱮᱠᱷᱟ 5,85,494 ᱡᱚᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠ ᱯᱟᱦᱴᱟ ᱠᱷᱚᱱᱟᱜ ᱵᱟᱲᱟᱭ ᱠᱟᱱᱟ, ᱦᱚᱞᱟ ᱠᱷᱚᱱᱟᱜ ᱥᱮᱛᱟᱜ 8 ᱵᱟᱡᱟᱜ ᱫᱷᱟᱹᱵᱤᱡ ᱛᱮ 18,653 ᱡᱚᱱᱟ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ 537 ᱡᱚᱱᱟ ᱠᱚ ᱜᱚᱡ ᱮᱱ ᱠᱷᱟᱱ ᱜᱚᱡ ᱦᱚᱲᱟᱜ ᱞᱮᱠᱷᱟ 17,400 ᱡᱚᱱᱟ᱾ ᱪᱮᱴᱷᱟ ᱨᱩᱣᱟᱹᱲᱚᱜ ᱨᱮᱭᱟᱜ ᱦᱟᱨ ᱦᱚᱸ ᱵᱷᱟᱹᱞᱤ ᱜᱮᱭᱟ, 59.43 ᱥᱟᱭᱦᱤᱸᱥ᱾ ᱱᱚᱛᱮ ᱯᱚᱱᱚᱛ ᱨᱮ ᱟᱨᱦᱚᱸ ᱱᱟᱣᱟ ᱜᱟᱨᱛᱮ 652 ᱡᱚᱱᱟ ᱱᱟᱣᱟ ᱠᱳᱨᱳᱱᱟ ᱨᱳᱜᱤ ᱠᱚ ᱧᱟᱢ ᱟᱠᱟᱱᱟ᱾ ᱪᱮᱴᱷᱟᱣ ᱟᱠᱟᱱ ᱨᱮᱭᱟᱜ ᱦᱟᱨ ᱦᱚᱸ ᱵᱮᱥ ᱜᱮᱭᱟ, 65.73 ᱥᱟᱭᱦᱤᱸᱥ᱾ ᱱᱚᱛᱮ ᱠᱳᱞᱠᱟᱛᱟ ᱨᱮᱭᱟᱜ ᱱᱤᱨᱫᱷᱚᱱ ᱥᱚᱨᱠᱟᱨ ᱢᱮᱰᱤᱠᱮᱞ ᱠᱚᱞᱮᱡᱽ ᱦᱟᱥᱯᱟᱛᱟᱞ ᱨᱮᱱ ᱢᱤᱫ ᱰᱟᱠᱛᱟᱨ ᱦᱟᱞᱚᱜ 12 ᱡᱚᱱᱟ ᱨᱳᱜᱤᱭᱟᱜ ᱱᱚᱢᱩᱱᱟ ᱨᱮ ᱯᱚᱡᱤᱴᱤᱵᱷ ᱧᱟᱢ ᱟᱠᱟᱱ ᱠᱷᱟᱹᱛᱤᱨ ᱠᱳᱞᱠᱟᱛᱟ ᱨᱮᱭᱟᱜ ᱡᱩᱫᱟᱹ ᱡᱩᱫᱟᱹ ᱠᱳᱵᱷᱤᱰ ᱦᱟᱥᱯᱟᱛᱟᱞ ᱨᱮᱠᱚ ᱵᱷᱚᱨᱛᱤ ᱟᱠᱟᱫ ᱠᱚᱣᱟ᱾ ᱥᱚᱞᱴᱞᱮᱠ ᱨᱮᱭᱟᱜ ᱟᱢᱨᱤ ᱦᱟᱥᱯᱟᱛᱟᱞ ᱠᱷᱚᱱᱟᱜ ᱛᱮᱦᱮᱧ ᱢᱟᱞᱫᱟ ᱨᱮᱱ CMOH Prashanto Chakraborty ᱦᱟᱞᱚᱜ ᱟᱨ ᱵᱟᱨ ᱡᱚᱱᱟ ᱦᱟᱥᱯᱟᱛᱟᱞ ᱠᱷᱚᱱ ᱪᱷᱟᱹᱲ ᱠᱤᱱ ᱧᱟᱢ ᱟᱠᱟᱫᱟ᱾ ᱢᱩᱨᱥᱤᱫᱟᱵᱟᱫᱽ ᱨᱮᱭᱟᱜ ᱞᱟᱞᱵᱟᱜᱽ ᱨᱮ ᱯᱮ ᱡᱚᱱᱟ ᱟᱭᱟᱣᱟᱜ ᱦᱚᱲᱢᱚ ᱨᱮ ᱠᱳᱵᱷᱤᱰ ᱯᱚᱡᱤᱴᱤᱵᱷ ᱧᱟᱢ ᱟᱠᱟᱱᱟ᱾ ᱦᱟᱫᱟᱨ ᱦᱚᱭ ᱥᱟᱶᱛᱮ ᱵᱟᱱᱵᱟᱥᱤ ᱟᱨ ᱵᱟᱝ ᱮᱴᱟᱜ ᱮᱴᱟᱜ ᱫᱷᱟᱱᱫᱟᱥᱮᱨ ᱢᱚᱠᱟᱵᱮᱞᱟ ᱞᱟᱹᱜᱤᱫ ᱥᱩᱱᱫᱚᱨᱵᱚᱱ ᱮᱞᱟᱠᱟ ᱨᱮ ᱥᱟᱢᱟᱡᱤᱠ ᱠᱟᱹᱣᱰᱤ ᱟᱹᱨᱤ ᱛᱚᱨᱟᱣ ᱨᱟᱠᱟᱵ ᱞᱚᱜᱚᱱ ᱢᱟᱪᱷᱟ ᱢᱤᱫᱴᱟᱝ ᱢᱟᱥᱴᱟᱨ ᱯᱞᱮᱱ ᱛᱮᱭᱟᱨ ᱞᱟᱹᱜᱤᱫ ᱯᱚᱱᱚᱛ ᱥᱚᱨᱠᱟᱨ ᱫᱚ ᱠᱮᱱᱫᱨᱤᱭᱚ ᱥᱚᱨᱠᱟᱨ ᱴᱷᱮᱱ ᱟᱭ ᱟᱨᱚᱡ ᱟᱠᱟᱱᱟ᱾ ᱱᱤᱛᱤ ᱟᱭᱳᱜᱽ ᱨᱮᱱ ᱵᱷᱟᱭᱤᱥ ᱪᱮᱭᱟᱨᱢᱮᱱ ᱰᱚᱠᱴᱚᱨ ᱨᱟᱡᱤᱵ ᱠᱩᱢᱟᱨ ᱴᱷᱮᱱ ᱱᱚᱣᱟ ᱞᱟᱹᱭᱛᱮ ᱢᱤᱫᱴᱟᱝ ᱪᱤᱴᱷᱤ ᱥᱟᱠᱟᱢ ᱮᱢ ᱟᱠᱟᱱᱟ ᱢᱮᱱᱛᱮ ᱢᱩᱠᱷᱭᱚᱢᱚᱱᱛᱨᱤ ᱫᱚᱭ ᱞᱟᱹᱭ ᱟᱠᱟᱫᱟ᱾ ᱱᱚᱛᱮ ᱠᱮᱱᱫᱨᱚ ᱥᱚᱨᱠᱟᱨᱟᱜ ᱯᱨᱚᱥᱛᱟᱵ ᱞᱮᱠᱟᱛᱮ ᱛᱮᱭᱟᱨ ᱟᱠᱟᱱ ᱵᱮᱝᱠᱤᱝ ᱥᱟᱢᱵᱲᱟᱣ ᱟᱹᱱᱟᱹᱨᱤ ᱥᱩᱫᱷᱟᱹᱨ ᱵᱟᱹᱛᱤᱞ ᱠᱟᱜ ᱨᱮᱭᱟᱜ ᱫᱟᱹᱵᱤ ᱢᱩᱠᱷᱭᱚᱢᱚᱱᱛᱨᱤ ᱫᱚᱭ ᱵᱟᱲᱟᱭ ᱦᱚᱪᱚ ᱠᱮᱫᱮᱭᱟ᱾ ᱠᱮᱱᱫᱨᱚᱣᱟᱜ ᱱᱚᱣᱟ ᱥᱩᱫᱷᱟᱹᱨ ᱟᱹᱨᱤ ᱫᱚ ᱡᱩᱠᱛᱚᱨᱟᱥᱴᱨᱤᱭᱚ ᱠᱟᱴᱷᱟᱢᱳ ᱵᱤᱨᱩᱫᱷ ᱛᱮ ᱠᱟᱱᱟ ᱢᱮᱱᱛᱮ ᱩᱱᱤ ᱫᱚᱭ ᱞᱟᱹᱞᱤᱥ ᱟᱠᱟᱫᱟ᱾ ᱠᱟᱹᱣᱰᱤ ᱯᱟᱹᱛᱤ ᱛᱮ ᱚᱵᱷᱟᱵ ᱟᱠᱟᱱ ᱜᱷᱟᱨᱚᱸᱡᱽ ᱨᱮᱱ ᱛᱤᱨᱞᱟᱹ ᱠᱚ ᱥᱚᱥᱛᱟ ᱜᱚᱱᱚᱝ ᱛᱮ ᱥᱟᱹᱲᱤ ᱮᱢᱟ ᱠᱚ ᱞᱟᱹᱜᱤᱫ ᱯᱚᱱᱚᱛ ᱥᱚᱨᱠᱟᱨ ᱫᱚ ᱡᱷᱚᱛᱚᱢ ᱡᱮᱞᱟ ᱨᱮ ᱪᱤᱯᱟᱨ ᱥᱟᱹᱲᱤ ᱟᱠᱷᱨᱤᱧ ᱛᱟᱞᱢᱟᱭ ᱡᱷᱤᱡᱟ᱾ ᱵᱚᱨᱫᱷᱚᱢᱟᱱ ᱨᱮ ᱦᱚᱞᱟ 30 ᱡᱩᱱ ᱦᱩᱞ ᱢᱟᱦᱟ ᱢᱟᱱᱟᱣ ᱟᱠᱷᱲᱟ ᱨᱮ ᱥᱮᱴᱮᱨ ᱠᱟᱛᱮ ᱯᱚᱱᱚᱛ ᱨᱮᱱ ᱦᱩᱰᱤᱧ ᱠᱩᱴᱤᱨ ᱥᱤᱞᱯᱚ ᱰᱤᱯᱟᱨᱴᱢᱮᱱᱴ ᱢᱚᱱᱛᱨᱤ ᱥᱚᱯᱚᱱ ᱫᱮᱵᱽᱱᱟᱛᱷ ᱱᱚᱣᱟ ᱠᱟᱛᱷᱟᱭ ᱞᱟᱹᱭ ᱟᱠᱟᱫᱟ᱾ ᱩᱱᱤ ᱫᱚᱭ ᱢᱮᱱ ᱠᱟᱫᱟ, ᱯᱩᱨᱩᱵ ᱵᱚᱨᱫᱷᱚᱢᱟᱱ ᱡᱮᱞᱟ ᱨᱮ ᱯᱳᱭᱞᱳ ᱟᱠᱷᱨᱤᱧ ᱛᱟᱞᱢᱟᱭ ᱩᱰᱷᱟᱹᱣ ᱥᱟᱹᱜᱩᱱᱟ᱾ ᱡᱮᱞᱟ ᱨᱮᱭᱟᱜ ᱟᱣᱩᱥᱜᱨᱟᱢ, ᱢᱮᱢᱟᱨᱤ, ᱫᱚᱠᱷᱤᱱ ᱫᱟᱢᱳᱫᱚᱨ ᱟᱨ ᱯᱩᱨᱵᱚᱥᱛᱷᱚᱞᱤ ᱨᱮᱭᱟᱜ ᱟᱹᱫᱤᱵᱟᱹᱥᱤ ᱮᱞᱟᱠᱟ ᱠᱚᱨᱮ ᱚᱱᱟ ᱛᱟᱞᱢᱟ ᱫᱚ ᱡᱷᱤᱡᱚᱜᱼᱟ᱾ ᱛᱟᱭᱚᱢ ᱛᱮ ᱯᱩᱨᱩᱞᱤᱭᱟᱹ, ᱵᱟᱸᱠᱩᱲᱟ, ᱡᱷᱟᱲᱜᱨᱟᱢ ᱦᱟᱞᱚᱜ ᱡᱩᱫᱟᱹ ᱡᱩᱫᱟᱹ ᱮᱞᱟᱠᱟ ᱨᱮ ᱚᱱᱟ ᱛᱟᱞᱢᱟ ᱫᱚ ᱡᱷᱤᱡᱚᱜᱼᱟ᱾ ᱢᱚᱱᱛᱨᱤ ᱫᱚᱭ ᱞᱟᱹᱭ ᱠᱟᱫᱟ, 106 ᱴᱟᱠᱟ ᱛᱮᱜᱮ ᱱᱚᱣᱟ ᱥᱟᱹᱲᱤ ᱫᱚ ᱧᱟᱯᱟᱢᱟ, ᱚᱱᱟ ᱢᱩᱫᱽᱨᱮ 99 ᱴᱟᱠᱟ ᱫᱚ ᱵᱷᱚᱨᱛᱩᱠᱤ ᱮᱢᱚᱜᱼᱟ ᱯᱚᱱᱚᱛ ᱥᱚᱨᱠᱟᱨ᱾ ᱠᱳᱞᱠᱟᱛᱟ ᱨᱮᱭᱟᱜ ᱥᱤᱫᱩ ᱠᱟᱹᱱᱦᱩ ᱰᱟᱦᱟᱨ ᱨᱮ ᱡᱟᱣ ᱥᱮᱫ ᱜᱮ ᱯᱟᱞᱟᱣ ᱦᱤᱡᱩᱜ ᱠᱟᱱ 30 ᱡᱩᱱ ᱦᱩᱞ ᱢᱟᱦᱟ ᱫᱚ ᱱᱤᱭᱟᱹ 2020 ᱥᱟᱞ ᱫᱚ ᱧᱩᱢᱟᱱᱟᱜ ᱫᱟᱹᱵᱤ ᱢᱟᱦᱟ ᱞᱮᱠᱟᱛᱮ ᱠᱚ ᱪᱷᱟᱹᱴᱭᱟᱹᱨ ᱠᱮᱫᱟ ᱥᱤᱫᱩ ᱠᱟᱹᱱᱦᱩ ᱢᱮᱢᱳᱨᱤᱭᱟᱞ ᱮᱥᱳᱥᱤᱭᱮᱥᱚᱱ ᱥᱟᱶᱛᱮ ᱢᱤᱫ ᱵᱟᱨ ᱜᱟᱛᱮ ᱜᱟᱶᱛᱟ ᱠᱚ᱾ ᱥᱤᱫᱩ ᱠᱟᱹᱱᱦᱩ ᱢᱮᱢᱳᱨᱤᱭᱟᱞ ᱮᱥᱳᱥᱤᱭᱮᱥᱚᱱ ᱪᱷᱟᱰᱟ ᱠᱟᱛᱮ ᱯᱷᱮᱰᱟᱨᱮᱥᱚᱱ ᱚᱯᱷ ᱟᱹᱫᱤᱵᱟᱹᱥᱤ ᱚᱨᱜᱟᱱᱟᱭᱡᱮᱥᱚᱱ, ᱯᱚᱪᱷᱤᱢ ᱵᱟᱝᱞᱟ ᱢᱩᱱᱰᱟ ᱥᱚᱢᱟᱡᱽ ᱥᱩᱥᱟᱹᱨ ᱥᱚᱝᱜᱷᱚ ᱥᱟᱶᱛᱮ ᱮᱥᱮᱠᱟ ᱯᱚᱪᱷᱤᱢ ᱵᱟᱝᱞᱟ ᱨᱮᱱ ᱢᱟᱲᱛᱮ ᱠᱚ ᱛᱟᱦᱮᱸ ᱠᱟᱱᱟ᱾ ᱧᱩᱢ ᱩᱨᱩᱢ ᱠᱚ ᱢᱩᱫᱽᱨᱮ ᱵᱤᱥᱚᱢᱵᱚᱨ ᱢᱩᱲᱟᱹ, ᱯᱚᱨᱤᱢᱚᱞ ᱦᱟᱸᱥᱫᱟ, ᱡᱚᱜᱚᱫᱤᱥ ᱪᱚᱱᱫᱨᱚ ᱥᱤᱝ, ᱥᱩᱵᱳᱫᱷ ᱦᱟᱸᱥᱫᱟ ᱮᱢᱟᱱ ᱠᱚ ᱥᱮᱴᱮᱨ ᱠᱚ ᱛᱟᱦᱮᱸ ᱠᱟᱱᱟ᱾ ᱯᱟᱨᱚᱢᱮᱱ ᱪᱟᱸᱫᱚ ᱨᱮᱭᱟᱜ ᱥᱤᱫᱩ ᱠᱟᱹᱱᱦᱩ ᱨᱮᱱ ᱵᱚᱝᱥᱚ ᱵᱩᱫᱟᱹ ᱨᱟᱢᱮᱥᱣᱚᱨ ᱢᱩᱨᱢᱩ ᱦᱤᱥᱟᱹᱞᱤᱭᱟᱹ ᱠᱚᱣᱟᱜ ᱛᱤ ᱛᱮ ᱜᱚᱡ ᱦᱚᱪᱚᱭᱮᱱ ᱠᱷᱟᱹᱛᱤᱨᱟᱜ ᱯᱨᱚᱛᱤᱵᱟᱫ ᱞᱮᱠᱟᱛᱮ ᱥᱤᱫᱩ ᱠᱟᱹᱱᱦᱩ ᱢᱩᱴᱷᱟᱹᱱ ᱨᱮ ᱵᱟᱦᱟ ᱢᱟᱞᱟ ᱫᱚ ᱵᱟᱠᱚ ᱟᱨᱟᱣ ᱞᱮᱫᱟ᱾ ᱢᱟᱱᱟᱣ ᱟᱠᱷᱲᱟ ᱠᱷᱚᱱᱟᱜ ᱡᱟᱦᱟᱸ ᱠᱚ ᱫᱟᱹᱵᱤ ᱠᱚ ᱨᱟᱠᱟᱵ ᱮᱱᱟ, ᱨᱟᱢᱮᱥᱣᱚᱨ ᱢᱩᱨᱢᱩ ᱜᱚᱡ ᱨᱮ ᱡᱚᱯᱚᱲ ᱫᱳᱥᱤ ᱠᱚ ᱥᱟᱥᱮᱛ ᱮᱢᱟ ᱠᱚ ᱦᱩᱭᱩᱜᱼᱟ, ᱥᱚᱦᱤᱫ ᱜᱷᱟᱨᱚᱸᱡᱽ ᱨᱮᱱ ᱦᱚᱲ ᱠᱚ ᱥᱚᱨᱠᱟᱨᱤ ᱜᱚᱲᱚ ᱥᱚᱯᱚᱦᱚᱫ ᱮᱢᱟ ᱠᱚ ᱦᱩᱭᱩᱜᱼᱟ, ᱥᱤᱫᱩ ᱠᱟᱹᱱᱦᱩ ᱰᱟᱦᱟᱨ ᱨᱮ ᱥᱤᱫᱩ ᱠᱟᱹᱱᱦᱩ ᱢᱩᱨᱛᱤ ᱛᱷᱟᱯᱚᱱ ᱦᱩᱭᱩᱜᱼᱟ, 30 ᱡᱩᱱ ᱫᱚ ᱥᱟᱱᱟᱢ ᱠᱚ ᱞᱟᱹᱜᱤᱫ ᱥᱚᱨᱠᱟᱨᱤ ᱪᱷᱩᱴᱤ ᱮᱢᱚᱜ ᱦᱩᱭᱩᱜᱼᱟ᱾ ᱫᱮᱥ ᱫᱤᱥᱚᱢ ᱨᱮᱭᱟᱜ ᱡᱩᱫᱟᱹ ᱡᱩᱫᱟᱹ ᱯᱟᱦᱴᱟ ᱠᱷᱚᱱ ᱦᱩᱞ ᱢᱟᱦᱟ ᱢᱟᱱᱟᱣ ᱯᱟᱞᱟᱣ ᱨᱮᱭᱟᱜ ᱠᱷᱚᱵᱚᱨ ᱧᱟᱢ ᱟᱠᱟᱱᱟ᱾ ᱛᱨᱤᱯᱩᱨᱟ ᱯᱚᱱᱚᱛ ᱥᱤᱢᱱᱟ ᱮᱞᱟᱠᱟ ᱨᱮᱭᱟᱜ ᱱᱚᱨᱮᱱᱫᱨᱚᱯᱩᱨ ᱪᱟ ᱵᱟᱜᱟᱱ, ᱪᱚᱨᱦᱟᱴᱤ ᱢᱮᱠᱞᱤᱜᱚᱸᱡᱽ ᱪᱟ ᱵᱟᱜᱟᱱ, ᱥᱤᱢᱲᱟ ᱪᱷᱚᱲᱟ ᱪᱟ ᱵᱟᱜᱟᱱ, ᱞᱚᱠᱠᱷᱤ ᱪᱷᱚᱲᱟ, ᱵᱨᱚᱡᱚ ᱵᱤᱱᱳᱫᱯᱩᱨ ᱮᱢᱟᱱ ᱮᱞᱟᱠᱟ ᱨᱮ ᱢᱟᱨᱟᱝ ᱵᱩᱨᱩ ᱣᱮᱞᱯᱷᱮᱭᱟᱨ ᱥᱳᱥᱟᱭᱴᱤ ᱯᱟᱦᱴᱟ ᱠᱷᱚᱱᱟᱜ ᱦᱩᱞ ᱢᱟᱦᱟ ᱠᱚ ᱢᱟᱱᱟᱣ ᱟᱠᱟᱫᱟ᱾ ᱟᱥᱟᱢ ᱯᱚᱱᱚᱛ ᱵᱤᱡᱽᱱᱤ ᱡᱮᱞᱟ ᱨᱮ ᱥᱟᱱᱛᱟᱲ ᱯᱟᱹᱴᱷᱩᱣᱟᱹ ᱜᱟᱶᱛᱟ ᱩᱫᱽᱡᱳᱜᱽ ᱛᱮ ᱟᱨ ᱵᱚᱲᱚ ᱵᱟᱡᱟᱨ ᱪᱟᱸᱜᱟ ᱥᱚᱢᱤᱛᱤ ᱜᱚᱲᱚ ᱥᱚᱯᱚᱦᱚᱫ ᱛᱮ ᱢᱚᱠᱷᱱᱟᱜᱩᱲᱤ ᱥᱟᱶᱛᱟᱞ ᱵᱚᱥᱛᱤ ᱠᱚᱢᱭᱩᱱᱤᱴᱤ ᱦᱚᱞ ᱨᱮ ᱦᱩᱞ ᱢᱟᱦᱟ ᱢᱟᱱᱟᱣ ᱯᱟᱞᱟᱣ ᱥᱟᱶᱛᱮ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱵᱤᱱᱤᱰ ᱨᱮ ᱯᱟᱥ ᱟᱠᱟᱫ ᱯᱟᱹᱴᱷᱩᱣᱟᱹ ᱠᱚ ᱥᱟᱨᱦᱟᱣ ᱠᱮᱫ ᱠᱚᱣᱟ᱾ ᱚᱱᱟ ᱟᱠᱷᱲᱟ ᱨᱮ ᱡᱮᱞᱟ ᱯᱟᱨᱥᱮᱛ ᱫᱷᱚᱱᱩ ᱢᱩᱨᱢᱩ, ᱢᱟᱲᱛᱮ ᱥᱩᱛᱨᱮᱛ ᱫᱷᱚᱱᱟᱨᱟᱢ ᱢᱩᱨᱢᱩ, ᱫᱤᱥᱟᱹ ᱩᱫᱩᱜᱤᱡ ᱩᱭᱤᱞᱥᱚᱱ ᱵᱟᱥᱠᱮ ᱥᱟᱶᱛᱮ ᱟᱭᱢᱟ ᱜᱟᱹᱠᱷᱩᱲᱟᱱ ᱠᱚ ᱥᱮᱴᱮᱨ ᱠᱚ ᱛᱟᱦᱮᱸ ᱠᱟᱱᱟ᱾ ᱱᱚᱛᱮ ᱯᱚᱪᱷᱤᱢ ᱵᱟᱝᱞᱟ ᱯᱚᱱᱚᱛ ᱨᱮᱱᱟᱜ ᱡᱩᱫᱟᱹ ᱡᱩᱫᱟᱹ ᱡᱟᱭᱜᱟ ᱨᱮ ᱦᱩᱞ ᱢᱟᱦᱟ ᱠᱚ ᱢᱟᱱᱟᱣ ᱯᱟᱞᱟᱣ ᱟᱠᱟᱫᱟ᱾ ᱯᱚᱪᱷᱤᱢ ᱢᱮᱫᱤᱱᱤᱯᱩᱨ ᱡᱮᱞᱟ ᱛᱚᱢᱞᱩᱠ ᱨᱮ ᱨᱟᱹᱥᱠᱟᱹ ᱢᱚᱦᱚᱞ ᱛᱚᱢᱞᱩᱠ ᱯᱟᱦᱴᱟ ᱠᱷᱚᱱᱟᱜ ᱰᱟᱹᱠ ᱠᱟᱹᱢᱤᱭᱟᱹ ᱵᱟᱠᱷᱳᱞ ᱨᱮ ᱦᱩᱞ ᱢᱟᱦᱟ ᱠᱚ ᱢᱟᱱᱟᱣ ᱯᱟᱞᱟᱣ ᱟᱠᱟᱫᱟ᱾ ᱥᱮᱴᱮᱨ ᱞᱮᱱ ᱛᱟᱦᱮᱸ ᱠᱟᱱ ᱜᱚᱢᱠᱮ ᱠᱚ ᱢᱩᱫᱽᱨᱮ ᱫᱮᱵᱮᱱᱫᱨᱚᱱᱟᱛᱷ ᱦᱮᱢᱵᱨᱚᱢ, ᱰᱟᱠᱛᱟᱨ ᱥᱩᱨᱮᱱᱫᱨᱚᱱᱟᱛᱷ ᱢᱟᱱᱰᱤ, ᱚᱱᱚᱱᱛᱚ ᱦᱮᱢᱵᱨᱚᱢ, ᱵᱟᱥᱩᱫᱮᱵ ᱦᱟᱸᱥᱫᱟ ᱮᱢᱟᱱ ᱠᱚ ᱥᱟᱶᱛᱮ ᱟᱭᱢᱟ ᱜᱟᱹᱠᱷᱩᱲᱟᱱ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ ᱚᱱᱠᱟᱜᱮ ᱯᱩᱨᱩᱞᱤᱭᱟᱹ ᱡᱮᱞᱟ ᱨᱮᱭᱟᱜ ᱵᱟᱱᱫᱣᱟᱱ ᱨᱮ ᱵᱟᱱᱫᱣᱟᱱ ᱟᱛᱳ ᱢᱟᱹᱡᱷᱤ ᱯᱟᱦᱴᱟ ᱠᱷᱚᱱ ᱦᱩᱞ ᱢᱟᱦᱟ ᱠᱚ ᱢᱟᱱᱟᱣ ᱠᱮᱫᱟ᱾ ᱵᱟᱱᱫᱣᱟᱱ ᱛᱷᱟᱱᱟ ᱨᱮᱭᱟᱜ ᱜᱮ ᱠᱟᱭᱨᱟ ᱟᱛᱳ ᱦᱚᱸ ᱟᱹᱰᱤ ᱡᱟᱠ ᱡᱚᱢᱚᱠ ᱥᱟᱞᱟᱜ ᱦᱩᱞ ᱢᱟᱦᱟ ᱠᱚ ᱢᱟᱱᱟᱣ ᱯᱟᱞᱟᱣ ᱟᱠᱟᱫᱟ᱾ ᱱᱚᱛᱮ ᱫᱚᱠᱷᱤᱱ ᱫᱤᱱᱟᱡᱽᱯᱩᱨ ᱡᱮᱞᱟ ᱟᱭᱥᱣᱟᱥ ᱦᱚᱛᱮᱛᱮ ᱛᱚᱯᱚᱱ ᱜᱳᱞᱟᱵᱟᱲᱤ ᱰᱟᱹᱦᱤ ᱨᱮ ᱥᱟᱢᱟᱡᱤᱭᱟᱹ ᱥᱟᱦᱟ ᱵᱟᱹᱡᱟᱹᱭ ᱫᱚᱦᱚ ᱠᱟᱛᱮᱫ ᱜᱮ ᱦᱩᱞ ᱢᱟᱦᱟ ᱠᱚ ᱢᱟᱱᱟᱣ ᱯᱟᱞᱟᱣ ᱟᱠᱟᱫᱟ᱾ ᱥᱟᱶᱛᱮ ᱥᱮᱴᱮᱨ ᱞᱮᱱ ᱥᱟᱱᱟᱢ ᱠᱚᱜᱮ ᱪᱟᱨᱟ ᱤᱛᱟᱹ ᱠᱚ ᱮᱢ ᱪᱟᱞᱟᱫ ᱠᱚᱣᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱵᱟᱦᱟ ᱠᱷᱚᱱᱟᱝ ᱵᱷᱟᱶᱟᱨ ᱥᱟᱹᱜᱩᱱ᱾ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫᱟ᱾ ᱱᱤᱭᱟᱹ ᱛᱟᱭᱱᱚᱢ ᱟᱸᱡᱚᱢ ᱛᱟᱵᱚᱱ ᱯᱮ ᱥᱟᱱᱛᱟᱲᱤ ᱥᱟᱶᱦᱮᱫ ᱨᱮ ᱰᱚᱢᱚᱱ ᱦᱟᱸᱥᱫᱟᱣᱟᱜ ᱮᱱᱮᱢ᱾ ᱱᱤᱭᱟᱹ ᱵᱟᱵᱚᱛ ᱛᱮ ᱛᱷᱩᱛᱤ ᱛᱷᱩᱛᱤᱭᱮᱫᱟᱭ ᱚᱱᱚᱞ ᱦᱮᱢᱵᱽᱨᱚᱢ᱾ ᱦᱚᱭ ᱵᱷᱟᱨᱰᱩ ᱡᱟᱸᱜᱮ ᱫᱟᱨᱟᱢ ᱵᱟᱹᱧ ᱵᱟᱛᱟᱣᱟ, ᱥᱮᱱᱚᱜ ᱜᱤᱭᱟᱹᱧ ᱥᱟᱢᱟᱝ ᱥᱮᱫ ᱵᱟᱹᱧ ᱨᱩᱣᱟᱹᱲᱟ᱾ ᱡᱟᱱᱟᱢ ᱫᱤᱥᱚᱢ ᱨᱚᱯᱷᱟᱭ ᱞᱟᱹᱜᱤᱫ ᱡᱤᱣᱤᱧ ᱟᱞᱟᱭᱟ, ᱡᱟᱱᱟᱢ ᱡᱟᱹᱛᱤ ᱥᱩᱥᱟᱹᱨ ᱞᱟᱹᱜᱤᱫ ᱦᱚᱨᱤᱧ ᱱᱟᱣᱟᱭᱟ᱾ ᱱᱚᱣᱟ ᱫᱚᱭ ᱞᱟᱹᱭ ᱞᱮᱫᱟ ᱚᱱᱚᱬᱦᱤᱭᱟᱹ ᱰᱚᱢᱚᱱ ᱦᱟᱸᱥᱫᱟ᱾ ᱞᱟᱹᱭ ᱥᱩᱢᱩᱝ ᱫᱚ ᱵᱟᱝ, ᱟᱭᱟᱜ ᱡᱤᱭᱚᱱ ᱨᱮᱦᱚᱸ ᱡᱚᱛᱷᱟᱛ ᱜᱮᱭ ᱡᱚᱣᱟᱣ ᱦᱚᱪᱚ ᱞᱮᱫᱟ᱾ ᱚᱱᱟ ᱛᱮᱜᱮ ᱛᱚ ᱦᱚᱲ ᱦᱚᱯᱚᱱᱟᱜ ᱚᱱᱛᱚᱨ ᱛᱟᱞᱟᱨᱮ ᱱᱤᱛ ᱦᱚᱸ ᱥᱟᱲ ᱵᱟᱦᱟ ᱞᱮᱠᱟ ᱥᱚᱵᱷᱟ ᱠᱟᱛᱮ ᱢᱮᱱᱟᱭᱟ᱾ ᱥᱟᱱᱛᱟᱲᱤ ᱯᱟᱹᱨᱥᱤ ᱥᱟᱶᱦᱮᱫ ᱨᱮᱭᱟᱜ ᱱᱟᱜᱟᱢ ᱨᱮ ᱰᱚᱢᱚᱱ ᱦᱟᱸᱥᱫᱟᱣᱟᱜ ᱮᱱᱮᱢ ᱫᱚ ᱦᱤᱲᱤᱧ ᱛᱮᱦᱚᱸ ᱵᱟᱝ ᱦᱤᱲᱤᱧᱚᱜᱼᱟ᱾ ᱩᱱᱤ ᱫᱚ ᱚᱱᱚᱬᱦᱤᱭᱟᱹ ᱥᱩᱢᱩᱝ ᱫᱚ ᱵᱟᱝ, ᱚᱱᱚᱞᱤᱭᱟᱹ, ᱥᱟᱶᱛᱟ ᱥᱩᱥᱟᱹᱨᱤᱭᱟᱹ ᱟᱨ ᱥᱤᱠᱷᱱᱟᱹᱛᱤᱭᱟᱹ ᱞᱮᱠᱟ ᱛᱮᱦᱚᱸ ᱟᱹᱭᱩᱨᱤᱡ ᱮ ᱛᱟᱦᱮᱸ ᱠᱟᱱᱟ᱾ ᱩᱱᱤᱭᱟᱜ ᱚᱞ ᱵᱮᱞ ᱨᱮᱫᱚ ᱥᱤᱨᱡᱚᱱ ᱨᱮᱱᱟᱜ ᱨᱩᱯ ᱨᱚᱝ, ᱡᱤᱭᱚᱱ ᱨᱮᱱᱟᱜ ᱦᱮᱲᱮᱢ ᱠᱟᱥᱟ, ᱡᱤᱭᱚᱱ ᱞᱟᱹᱲᱦᱟᱹᱭ ᱨᱮ ᱩᱫᱽᱜᱟᱹᱣ ᱫᱟᱲᱮ ᱥᱟᱶᱛᱮ ᱟᱥᱟ ᱵᱷᱚᱨᱥᱟ ᱨᱮᱭᱟᱜ ᱡᱤᱣᱮᱫ ᱪᱤᱛᱟᱹᱨ ᱡᱷᱟᱞᱠᱟᱣ ᱟᱠᱟᱱᱟ᱾ ᱡᱟᱱᱟᱢ ᱞᱮᱱᱟᱭ ᱛᱮᱦᱮᱧᱟᱜ ᱫᱤᱱ ᱨᱮᱜᱮ, 1930 ᱥᱟᱞ ᱨᱮ᱾ ᱩᱱ ᱚᱠᱛᱚ ᱨᱮᱱᱟᱜ ᱵᱤᱦᱟᱨ ᱯᱚᱱᱚᱛ ᱨᱮ, ᱱᱟᱦᱟᱜ ᱫᱚ ᱡᱷᱟᱲᱠᱷᱚᱸᱰ ᱯᱚᱱᱚᱛ ᱨᱮᱭᱟᱜ ᱯᱩᱨᱵᱚ ᱥᱤᱝᱵᱷᱩᱢ ᱡᱮᱞᱟ ᱨᱮ ᱢᱮᱱᱟᱜ ᱵᱟᱲᱮᱰᱤ ᱠᱟᱱᱯᱩᱨ ᱟᱛᱳ ᱨᱮ᱾ ᱟᱯᱟᱛ ᱧᱩᱛᱩᱢ ᱫᱚ ᱯᱷᱟᱹᱜᱩ ᱦᱟᱸᱥᱫᱟ ᱟᱨ ᱮᱸᱜᱟᱛ ᱠᱷᱟᱱ ᱪᱷᱤᱵᱟᱹ᱾ ᱯᱩᱱ ᱵᱚᱭᱦᱟ ᱨᱮ ᱩᱱᱤ ᱫᱚ ᱢᱟᱨᱟᱝ ᱮ ᱛᱟᱦᱮᱸ ᱠᱟᱱᱟ᱾ ᱚᱞᱚᱜ ᱡᱤᱭᱚᱱ ᱨᱮᱭ ᱪᱟᱪᱳ ᱞᱮᱱᱟ ᱟᱛᱳ ᱨᱮᱭᱟᱜ ᱯᱨᱟᱭᱢᱟᱨᱤ ᱥᱠᱩᱞ ᱨᱮ᱾ ᱚᱱᱟ ᱛᱟᱭᱚᱢ ᱟᱛᱳ ᱠᱷᱚᱱ 19 ᱢᱟᱭᱤᱞ ᱥᱟᱺᱜᱤᱧ ᱨᱮ ᱜᱷᱟᱴᱥᱤᱞᱟᱹ JC ᱦᱟᱭ ᱥᱠᱩᱞ ᱨᱮᱭ ᱵᱷᱚᱨᱛᱤᱭᱮᱱᱟ᱾ ᱞᱟᱥᱮᱨ ᱦᱟᱛᱟᱝᱟᱱ ᱯᱟᱹᱴᱷᱩᱣᱟᱹᱭ ᱛᱟᱦᱮᱸ ᱠᱟᱱᱛᱮ ᱵᱨᱤᱛᱛᱤᱭ ᱧᱟᱢᱮᱫ ᱛᱟᱦᱮᱸ᱾ ᱠᱞᱟᱥ ᱨᱮᱭᱟᱜ ᱵᱤᱰᱟᱹᱣ ᱨᱮᱦᱚᱸ ᱯᱳᱭᱞᱳ ᱴᱷᱟᱶ ᱜᱮᱭ ᱦᱟᱢᱮᱴᱮᱫ ᱛᱟᱦᱮᱸᱫ᱾ ᱚᱸᱰᱮ ᱠᱷᱚᱱ ᱜᱮ ᱤᱝᱨᱮᱡᱤ 1948 ᱥᱟᱞ ᱨᱮ ᱢᱮᱴᱨᱤᱠ ᱮ ᱯᱟᱥ ᱠᱮᱫᱟ᱾ ᱢᱮᱴᱨᱤᱠ ᱯᱟᱥ ᱛᱟᱭᱚᱢ ᱜᱮ ᱰᱚᱢᱚᱱ ᱦᱟᱸᱥᱫᱟ ᱫᱚ ᱪᱟᱠᱩᱞᱤᱭᱟᱹ ᱠᱳ-ᱚᱯᱟᱨᱮᱴᱤᱵᱷ ᱨᱮ ᱠᱮᱨᱟᱱᱤ ᱞᱮᱠᱟᱛᱮᱭ ᱵᱟᱦᱟᱞ ᱮᱱᱟ ᱟᱨ ᱠᱟᱞᱟᱯᱟᱛᱷᱟᱨ ᱟᱛᱳ ᱨᱮᱱ ᱛᱤᱞᱠᱟᱹ ᱦᱚᱯᱚᱱ ᱮᱨᱟ ᱥᱟᱞᱜᱤ ᱥᱚᱨᱮᱱ ᱥᱟᱶ ᱡᱤᱭᱚᱱ ᱥᱤᱠᱲᱤ ᱫᱚᱭ ᱜᱟᱞᱟᱝ ᱠᱮᱫᱟ᱾ ᱚᱱᱟ ᱛᱟᱭᱚᱢ 1952 ᱥᱟᱞ ᱨᱮᱱᱟᱜ 1 ᱡᱩᱞᱟᱭ ᱠᱷᱚᱱ ᱫᱚ ᱵᱟᱲᱮᱰᱤ ᱯᱨᱟᱭᱢᱟᱨᱤ ᱥᱠᱩᱞ ᱨᱮ ᱢᱟᱪᱮᱫ ᱞᱮᱠᱟᱛᱮᱭ ᱥᱮᱞᱮᱫ ᱮᱱᱟ ᱟᱨ 1954 ᱥᱟᱞ ᱠᱷᱚᱱ ᱫᱚ ᱢᱟᱨᱟᱝ ᱢᱟᱪᱮᱫ ᱞᱮᱠᱟᱛᱮ ᱚᱸᱰᱮ ᱜᱮᱭ ᱵᱟᱦᱟᱞ ᱮᱱᱟ᱾ ᱢᱟᱪᱮᱫ ᱠᱟᱹᱢᱤ ᱠᱷᱚᱱ ᱡᱤᱨᱟᱹᱣ ᱦᱚᱸ ᱚᱱᱟ ᱥᱠᱩᱞ ᱠᱷᱚᱱ ᱜᱮᱭ ᱦᱟᱛᱟᱣ ᱟᱠᱟᱫᱟ᱾ ᱠᱟᱹᱢᱤ ᱨᱮᱜᱮ ᱢᱟᱹᱱᱢᱤᱭᱟᱜ ᱩᱯᱨᱩᱢ, ᱱᱚᱣᱟ ᱯᱟᱹᱛᱭᱟᱹᱣ ᱜᱮ ᱚᱱᱛᱚᱨ ᱛᱟᱞᱟᱨᱮ ᱨᱤᱦᱤᱴ ᱛᱟᱦᱮᱸ ᱠᱟᱱ ᱛᱟᱭᱟ᱾ ᱠᱟᱹᱢᱤ ᱵᱮᱜᱚᱨ ᱢᱟᱹᱱᱢᱤ ᱫᱚ ᱢᱟᱹᱱᱢᱤ ᱞᱮᱠᱟᱛᱮ ᱵᱟᱭ ᱪᱷᱟᱹᱴᱭᱟᱹᱨ ᱫᱟᱲᱮᱭᱟᱜᱼᱟ᱾ ᱚᱱᱟᱛᱮ ᱟᱭᱟᱜ ᱠᱟᱹᱢᱤ ᱚᱱᱚᱬᱦᱮ ᱨᱮᱭ ᱚᱞ ᱠᱮᱫᱟ, ᱠᱟᱹᱢᱤ ᱨᱮᱫᱚ ᱛᱤᱥ ᱨᱮᱦᱚᱸ ᱟᱞᱚᱢ ᱟᱹᱲᱤᱥᱚᱜᱼᱟ᱾ ᱠᱟᱹᱢᱤ ᱛᱟᱞᱟ ᱦᱟᱯᱮᱱ ᱟᱢᱟᱜ ᱡᱤᱣᱤ ᱨᱟᱠᱟᱵᱚᱜᱼᱟ᱾ ᱡᱤᱭᱚᱱ ᱰᱟᱦᱟᱨ ᱦᱚᱸ ᱚᱱᱟ ᱛᱮᱜᱮᱭ ᱟᱛᱨᱮ ᱟᱠᱟᱫᱟ᱾ ᱥᱚᱨᱠᱟᱨᱤ ᱠᱟᱹᱢᱤ ᱵᱮᱜᱚᱨ ᱦᱚᱸ ᱥᱟᱱᱛᱟᱲᱤ ᱯᱟᱹᱨᱥᱤ ᱥᱟᱶᱦᱮᱫ ᱪᱟᱨᱪᱟ ᱞᱮᱛᱟᱲ ᱜᱮ ᱫᱷᱩᱨᱟᱹᱣᱮ ᱛᱟᱦᱮᱸ ᱠᱟᱱᱟ᱾ ᱮᱱᱛᱮᱫ, ᱥᱟᱱᱛᱟᱲᱤ ᱯᱟᱹᱨᱥᱤ ᱥᱟᱶᱦᱮᱫ ᱞᱟᱠᱪᱟᱨ ᱫᱚ ᱦᱩᱰᱤᱧ ᱠᱷᱚᱱ ᱜᱮᱭ ᱫᱩᱞᱟᱹᱲᱟᱜ ᱠᱟᱱ ᱛᱟᱦᱮᱸ᱾ ᱚᱱᱟ ᱦᱚᱸ ᱟᱭᱟᱜ ᱫᱩᱞᱟᱹᱲ ᱢᱮ ᱚᱱᱚᱬᱦᱮ ᱨᱮ ᱡᱷᱟᱞᱠᱟᱣ ᱟᱠᱟᱱᱟ᱾ ᱡᱮᱞᱮᱠᱟ, ᱚᱞᱚᱜ ᱫᱚ ᱚᱞ ᱢᱮ ᱡᱟᱱᱟᱢ ᱚᱞ ᱛᱮ, ᱨᱚᱲ ᱫᱚ ᱨᱚᱲ ᱢᱮ ᱡᱟᱱᱟᱢ ᱨᱚᱲ ᱛᱮ, ᱛᱟᱦᱮᱸ ᱫᱚ ᱛᱟᱦᱮᱱ ᱢᱮ ᱡᱟᱱᱟᱢ ᱫᱤᱥᱚᱢ ᱨᱮ, ᱢᱚᱱᱮ ᱫᱚ ᱫᱚᱦᱚᱭ ᱢᱮ ᱡᱟᱱᱟᱢ ᱟᱹᱨᱤ ᱨᱮ᱾ ᱡᱟᱱᱟᱢ ᱫᱤᱥᱚᱢ, ᱡᱟᱱᱟᱢ ᱯᱟᱹᱨᱥᱤ ᱥᱮ ᱡᱟᱹᱛᱤ ᱥᱟᱶᱛᱟ ᱞᱟᱹᱜᱤᱫ ᱰᱚᱢᱟᱱ ᱦᱟᱸᱥᱫᱟᱣᱟᱜ ᱡᱤᱣᱤ ᱫᱚᱭ ᱨᱟᱜ ᱞᱮᱫᱟ᱾ ᱮᱱᱛᱮᱫ, ᱤᱱᱟᱹ ᱚᱠᱛᱚ ᱦᱚᱲ ᱦᱚᱯᱚᱱ ᱫᱚ ᱟᱹᱰᱤ ᱦᱟᱞᱮ ᱰᱟᱞᱮ ᱨᱮᱠᱚ ᱛᱟᱦᱮᱸ ᱠᱟᱱᱟ᱾ ᱯᱟᱹᱨᱥᱤ ᱯᱚᱦᱟ ᱜᱚᱥᱚ ᱛᱚᱞ ᱢᱚᱡᱚᱜ ᱠᱟᱱ ᱛᱟᱦᱮᱸ᱾ ᱮᱴᱟᱜ ᱡᱟᱹᱛ ᱠᱚ ᱥᱟᱢᱟᱝ ᱟᱯᱱᱟᱨ ᱯᱟᱹᱨᱥᱤ ᱛᱮ ᱨᱚᱲ ᱨᱮ ᱟᱞᱟᱝ ᱵᱟᱝ ᱩᱞᱴᱟᱹᱜ ᱞᱟᱹᱜᱤᱫᱚᱜ ᱠᱟᱱ ᱛᱟᱦᱮᱸ᱾ ᱱᱟᱛᱮ ᱞᱩᱵᱩᱜ ᱢᱩᱡ ᱠᱚ ᱜᱮᱜᱮᱨ ᱛᱮ ᱥᱤᱛᱩᱝ ᱡᱟᱹᱯᱩᱫ ᱨᱮᱠᱚ ᱠᱟᱸᱠᱚ ᱨᱟᱢᱵᱚ ᱵᱟᱲᱟᱭ ᱠᱟᱱᱟ᱾ ᱞᱟᱸᱜᱟ ᱠᱟᱹᱦᱤᱥ ᱦᱤᱲᱤᱧ ᱞᱟᱹᱜᱤᱫ ᱯᱟᱹᱣᱨᱟᱹ ᱦᱟᱺᱰᱤ ᱨᱮᱠᱚ ᱛᱳᱦᱮᱞ ᱠᱚᱜᱼᱟ᱾ ᱱᱚᱣᱟ ᱠᱚ ᱧᱮᱞ ᱠᱟᱛᱮ ᱜᱮ ᱩᱱᱤ ᱫᱚ ᱠᱚᱞᱚᱢᱮ ᱥᱟᱵ ᱞᱮᱫᱟ᱾ ᱡᱟᱹᱛᱤ ᱥᱟᱶᱛᱟ ᱫᱩᱜ ᱵᱟᱧᱪᱟᱣ ᱞᱟᱹᱜᱤᱫ ᱛᱮ ᱠᱚᱞᱚᱢ ᱜᱮ ᱞᱟᱹᱲᱦᱟᱹᱭ ᱨᱮᱱᱟᱜ ᱥᱚᱨᱮᱥ ᱥᱟᱯᱟᱵ, ᱱᱚᱣᱟ ᱯᱟᱹᱛᱭᱟᱹᱣ ᱛᱟᱦᱮᱸ ᱠᱟᱱ ᱛᱟᱭᱟ᱾ ᱚᱞ ᱠᱮᱫᱟᱭ ᱮᱵᱷᱮᱱᱚᱜ ᱢᱮ ᱚᱱᱚᱬᱦᱮ ᱨᱮ, ᱮᱵᱷᱮᱱ, ᱮᱵᱷᱮᱱ, ᱮᱵᱷᱮᱱᱚᱜ ᱢᱮ ᱮ ᱥᱟᱱᱛᱟᱲ ᱡᱟᱹᱛᱤ, ᱮᱴᱟᱜ ᱠᱚᱠᱚ ᱮᱵᱷᱮᱱ ᱮᱱᱟ, ᱟᱢ ᱫᱚ ᱵᱟᱢ ᱮᱵᱷᱮᱱ ᱞᱮᱱ᱾ ᱡᱟᱹᱯᱤᱫ ᱨᱮᱜᱮᱢ ᱛᱟᱦᱮᱱ, ᱛᱤᱥᱮᱢ ᱡᱮᱨᱮᱫ ᱵᱟᱹᱛᱤ? ᱚᱞ ᱥᱩᱢᱩᱝ ᱫᱚ ᱵᱟᱝ, ᱠᱟᱹᱢᱤ ᱨᱮ ᱡᱚᱣᱟᱣ ᱦᱚᱪᱚᱭ ᱞᱟᱹᱜᱤᱫ ᱛᱮ ᱱᱟᱣᱟ ᱨᱟᱫᱟ ᱦᱚᱸᱭ ᱥᱟᱵ ᱠᱮᱫᱟ᱾ ᱟᱛᱳ ᱨᱮᱱ ᱦᱚᱲ ᱟᱛᱮ ᱵᱟᱲᱮᱰᱤ ᱟᱛᱳ ᱨᱮ ᱛᱮᱭᱟᱨ ᱠᱮᱫᱟᱭ ᱜᱟᱞᱟᱝ ᱵᱟᱦᱟ ᱠᱞᱟᱵᱽ, ᱯᱩᱛᱷᱤ ᱚᱲᱟᱜ ᱥᱮ ᱞᱟᱭᱵᱨᱮᱨᱤ᱾ ᱥᱟᱱᱟᱢ ᱠᱚ ᱢᱮᱫ ᱢᱟᱨᱥᱟᱞ ᱪᱟᱞ ᱟᱠᱚ ᱞᱟᱹᱜᱤᱫ ᱧᱤᱫᱟᱹ ᱥᱠᱩᱞ ᱦᱚᱸᱭ ᱡᱷᱤᱡ ᱠᱮᱫᱟ᱾ ᱱᱚᱝᱠᱟ ᱠᱟᱛᱮ ᱜᱮ ᱡᱤᱭᱚᱱ ᱨᱮᱱᱟᱜ ᱞᱟᱹᱲᱦᱟᱹᱭ ᱴᱟᱺᱰᱤ ᱨᱮᱭ ᱟᱛᱨᱮ ᱟᱠᱟᱫᱟ᱾ ᱞᱟᱦᱟᱜ ᱦᱚᱨ ᱨᱮ ᱛᱚᱦᱚᱫ, ᱦᱟᱲᱟᱜ, ᱡᱟᱹᱱᱩᱢ ᱡᱟᱸᱜᱮ ᱥᱮᱴᱮᱨ ᱟᱠᱟᱱ ᱨᱮᱦᱚᱸ ᱢᱚᱱᱮ ᱫᱚ ᱱᱟᱥᱮ ᱦᱚᱸ ᱵᱟᱝ ᱨᱟᱹᱯᱩᱫ ᱟᱠᱟᱱ ᱛᱟᱭᱟ᱾ ᱟᱯᱱᱟᱨᱟᱜ ᱯᱟᱹᱛᱭᱟᱹᱣ ᱟᱨ ᱫᱤᱞ ᱫᱟᱲᱮ ᱵᱷᱚᱨᱥᱟ ᱥᱟᱞᱟᱜ ᱢᱚᱱᱮ ᱠᱮᱴᱮᱡ ᱠᱟᱛᱮ ᱞᱟᱹᱭ ᱟᱠᱟᱫᱟᱭ ᱛᱟᱭᱚᱢ ᱠᱮᱞᱟᱝᱟ ᱠᱚ ᱚᱱᱚᱬᱦᱮ ᱨᱮ, ᱩᱥᱩᱞ ᱵᱩᱨᱩ ᱞᱮᱠᱟᱱ ᱟᱠᱚᱴ ᱫᱚᱱ ᱯᱟᱨᱚᱢᱟᱞᱟᱝ, ᱫᱚᱨᱭᱟ ᱫᱟᱜ ᱞᱮᱠᱟᱱ ᱡᱟᱞᱟ, ᱯᱟᱭᱨᱟ ᱯᱟᱨᱚᱢᱟᱞᱟᱝ᱾ ᱦᱚᱲ ᱦᱚᱯᱚᱱᱟᱜ ᱡᱤᱭᱚᱱ ᱨᱮ ᱰᱚᱢᱚᱱ ᱦᱟᱸᱥᱫᱟᱣᱟᱜ ᱚᱱᱚᱬᱦᱮ ᱠᱚᱫᱚ ᱢᱤᱫ ᱢᱤᱫᱴᱟᱝ ᱢᱟᱱᱛᱟᱨ ᱜᱮ᱾ ᱩᱱᱤ ᱫᱚ ᱦᱩᱞᱜᱟᱹᱨᱤᱭᱟᱹ ᱦᱚᱸᱵᱚ ᱢᱮᱱ ᱫᱟᱲᱮᱭᱟᱭᱟ᱾ ᱚᱱᱟ ᱵᱮᱜᱚᱨ ᱥᱤᱨᱡᱚᱱ ᱨᱮᱱᱟᱜ ᱠᱟᱛᱷᱟ ᱟᱹᱰᱤ ᱢᱚᱡᱽ ᱮ ᱜᱟᱵᱟᱱ ᱟᱠᱟᱫᱟ᱾ ᱡᱮᱞᱮᱠᱟ, ᱫᱟᱜ ᱫᱤᱱ ᱥᱮᱴᱮᱨᱮᱱᱟ, ᱥᱤᱛᱩᱝ ᱞᱚᱞᱚ ᱛᱟᱭᱚᱢ ᱫᱟᱨᱮ ᱱᱟᱹᱲᱤ ᱥᱟᱜᱮᱱᱮᱱᱟ, ᱜᱷᱟᱥ ᱠᱚᱦᱚᱸ ᱚᱢᱚᱱᱮᱱᱟ, ᱪᱟᱹᱥᱤ ᱠᱚᱠᱚ ᱮᱵᱷᱮᱱᱮᱱᱟ ᱡᱮᱞᱮᱧ ᱡᱟᱹᱯᱤᱫ ᱛᱟᱭᱚᱢ᱾ ᱱᱚᱝᱠᱟ ᱜᱮ ᱡᱤᱭᱚᱱ ᱵᱷᱳᱨ ᱮ ᱚᱞ ᱤᱫᱤ ᱟᱠᱟᱫᱟ᱾ ᱩᱱᱤᱭᱟᱜ ᱯᱳᱭᱞᱳ ᱚᱞ ᱠᱚᱫᱚ ᱵᱤᱦᱟᱨ ᱥᱚᱨᱠᱟᱨᱟᱜ ᱦᱚᱲ ᱥᱚᱢᱵᱟᱫ ᱯᱚᱛᱨᱤᱠᱟ ᱨᱮ ᱪᱷᱟᱯᱟ ᱥᱚᱫᱚᱨ ᱟᱠᱟᱱᱟ᱾ ᱚᱱᱟ ᱵᱮᱜᱚᱨ ᱛᱮᱛᱨᱮ, ᱥᱤᱞᱤ, ᱯᱩᱸᱰ ᱜᱚᱰᱟ, ᱜᱚᱰᱮᱛ, ᱥᱟᱜᱮᱱ ᱥᱟᱠᱟᱢ, ᱨᱟᱭᱵᱟᱨ, ᱥᱟᱠᱣᱟ, ᱩᱢᱩᱞ ᱮᱢᱟᱱ ᱯᱟᱛᱷᱟᱢ ᱠᱚᱨᱮ ᱪᱷᱟᱯᱟ ᱥᱚᱫᱚᱨ ᱟᱠᱟᱱ ᱛᱟᱭᱟ᱾ ᱟᱭᱟᱜ ᱥᱟᱯᱲᱟᱣ ᱛᱮ ᱵᱚᱞᱚᱨᱟᱢᱯᱩᱨ ᱠᱷᱮᱨᱣᱟᱞ ᱠᱞᱟᱵᱽ ᱦᱚᱛᱮᱛᱮ 1985 ᱥᱟᱞ ᱠᱷᱚᱱ ᱩᱪᱷᱟᱹᱱᱚᱜ ᱠᱟᱱ ᱛᱟᱦᱮᱸ ᱠᱟᱱᱟ ᱯᱮ ᱪᱟᱸᱫᱚᱠᱤᱭᱟᱹ ᱥᱟᱶᱦᱮᱫ ᱥᱟᱠᱟᱢ ᱨᱟᱭᱵᱟᱨ᱾ 1987 ᱥᱟᱞ ᱠᱷᱚᱱ ᱩᱪᱷᱟᱹᱱ ᱞᱮᱱ ᱪᱟᱸᱫᱚᱠᱤᱭᱟᱹ ᱥᱟᱶᱦᱮᱫ ᱥᱟᱠᱟᱢ ᱩᱢᱩᱞ ᱨᱮᱱ ᱦᱚᱸ ᱩᱱᱤ ᱫᱚ ᱥᱟᱯᱲᱟᱣᱤᱡ ᱞᱮᱠᱟᱛᱮᱭ ᱛᱟᱦᱮᱸ ᱠᱟᱱᱟ᱾ ᱰᱚᱢᱚᱱ ᱦᱟᱸᱥᱫᱟᱣᱟᱜ ᱯᱳᱭᱞᱳ ᱯᱩᱛᱷᱤ ᱫᱚ 1953 ᱥᱟᱞ ᱨᱮ ᱪᱷᱟᱯᱟ ᱞᱮᱱᱟ᱾ ᱧᱩᱛᱩᱢ ᱜᱟᱞᱟᱝ ᱢᱟᱞᱟ᱾ ᱱᱚᱣᱟ ᱫᱚ ᱚᱱᱚᱬᱦᱮ ᱯᱩᱛᱷᱤ ᱠᱟᱱᱟ᱾ ᱚᱱᱟ ᱛᱟᱭᱚᱢ ᱫᱚ 1956 ᱥᱟᱞ ᱨᱮ ᱜᱟᱞᱟᱝ ᱜᱮᱞᱮ, ᱚᱱᱚᱬᱦᱮ ᱯᱩᱛᱷᱤ᱾ 1973 ᱥᱟᱞ ᱨᱮ ᱵᱤᱨ ᱵᱟᱦᱟ, ᱚᱱᱚᱬᱦᱮ ᱯᱩᱛᱷᱤ᱾ 1982 ᱥᱟᱞ ᱨᱮ ᱪᱤᱠᱤ ᱪᱤᱱᱦᱟᱹᱣ ᱟᱨ ᱢᱤᱫ ᱜᱟᱢ ᱠᱟᱹᱦᱱᱤ ᱟᱛᱳ ᱚᱲᱟᱜ᱾ 1983 ᱥᱟᱞ ᱨᱮ ᱯᱤᱭᱟᱞᱯᱩᱨ ᱞᱟᱹᱲᱦᱟᱹᱭ, ᱚᱱᱚᱬᱦᱮ ᱯᱩᱛᱷᱤ᱾ 1985 ᱥᱟᱞ ᱨᱮ ᱤᱧ ᱫᱚ ᱚᱠᱚᱭ, ᱚᱱᱚᱞ ᱯᱩᱛᱷᱤ᱾ 1988 ᱥᱟᱞ ᱨᱮ ঝাড়খণ্ডের প্রাচীন ও আধুনিক ইতিহাসের সংক্ষিপ্ত সংগ্রহ᱾ 1991 ᱥᱟᱞ ᱨᱮᱫᱚ ᱯᱮᱭᱟ ᱵᱳᱭ ᱪᱷᱟᱯᱟ ᱞᱮᱱ ᱛᱟᱭᱟ, ᱨᱚᱢᱡᱷᱚᱢ ᱯᱟᱛᱟ ᱢᱟᱹᱭ, ᱪᱤᱠᱤ ᱪᱷᱟᱸᱫᱟ ᱟᱨ ᱥᱤᱫᱩ ᱠᱟᱹᱱᱩ ᱦᱩᱞ᱾ ᱚᱞ ᱵᱮᱞ ᱵᱮᱜᱚᱨ ᱦᱚᱸ ᱟᱭᱢᱟ ᱜᱟᱶᱛᱟ ᱥᱟᱞᱟᱜ ᱡᱚᱯᱲᱟᱣ ᱮ ᱛᱟᱦᱮᱸ ᱠᱟᱱᱟ ᱚᱱᱚᱬᱦᱤᱭᱟᱹ ᱰᱚᱢᱚᱱ ᱦᱟᱸᱥᱫᱟ᱾ ᱡᱮᱞᱮᱠᱟ, All India Santali Writers Association ᱨᱮᱱ ᱮᱰᱵᱷᱟᱭᱥᱚᱨᱤ ᱵᱳᱨᱰ ᱨᱮᱱ ᱥᱚᱦᱮᱫ ᱮ ᱛᱟᱦᱮᱸ ᱠᱟᱱᱟ᱾ Adivasi Socio Educational and Cultural Association ᱥᱮ ᱮᱥᱮᱠᱟ ᱵᱤᱦᱟᱨ, ᱵᱤᱦᱟᱨ ᱥᱟᱱᱛᱟᱞ ᱮᱥᱳᱥᱤᱭᱮᱥᱚᱱ ᱥᱟᱶᱛᱮ ᱟᱨᱦᱚᱸ ᱟᱭᱢᱟ ᱠᱞᱟᱵᱽ᱾ ᱥᱟᱱᱛᱟᱲᱤ ᱥᱟᱶᱦᱮᱫ ᱨᱮ ᱧᱩᱢᱟᱱᱟᱜ ᱮᱱᱮᱢ ᱠᱷᱟᱹᱛᱤᱨ All India Santali Writers Association ᱯᱟᱦᱴᱟ ᱠᱷᱚᱱ ᱥᱟᱨᱦᱟᱣ ᱦᱚᱸᱭ ᱧᱟᱢ ᱟᱠᱟᱫᱟ 1989 ᱥᱟᱞ ᱨᱮ᱾ ᱰᱚᱢᱚᱱ ᱦᱟᱸᱥᱫᱟ ᱫᱚ ᱡᱤᱭᱚᱱ ᱨᱮ ᱦᱟᱹᱨᱩᱞᱚᱜ ᱫᱚ ᱵᱟᱭ ᱵᱟᱲᱟᱭ ᱠᱟᱱ ᱛᱟᱦᱮᱸᱫ᱾ ᱟᱭᱟᱜ ᱚᱱᱚᱬᱦᱮ ᱨᱮᱜᱮᱭ ᱞᱟᱹᱭ ᱟᱠᱟᱫᱟ, "ᱤᱧ ᱫᱚ ᱥᱟᱱᱛᱟᱲ ᱵᱤᱨ, ᱚᱴᱟᱝᱟᱹᱧ ᱡᱚᱭ ᱪᱤᱨ, ᱢᱟᱭᱟᱢ ᱡᱚᱨᱚᱭᱟᱹᱧ, ᱠᱟᱹᱢᱤ ᱥᱟᱹᱜᱩᱱᱟᱹᱧ, ᱡᱟᱱᱟᱢ ᱫᱤᱥᱚᱢ ᱫᱩᱜ ᱫᱟᱨᱟᱢ, ᱡᱤᱣᱤ ᱟᱞᱟᱭᱟᱹᱧ᱾" ᱱᱚᱜᱼᱚᱭ ᱱᱚᱝᱠᱟᱱ ᱚᱱᱚᱬᱦᱤᱭᱟᱹ ᱟᱨ ᱦᱩᱞᱜᱟᱹᱨᱤᱭᱟᱹ ᱛᱮᱦᱮᱧ ᱫᱚ ᱟᱵᱚ ᱛᱟᱞᱟᱨᱮ ᱵᱟᱹᱱᱩᱜ ᱜᱮᱭᱟ᱾ 1992 ᱥᱟᱞ ᱟᱜᱚᱥᱴ ᱪᱟᱸᱫᱚ ᱨᱮᱭᱟᱜ 22 ᱢᱟᱦᱟ ᱦᱤᱞᱳᱜ ᱮ ᱵᱚᱸᱜᱟ ᱛᱟᱞᱟᱭᱮᱱᱟ᱾ ᱢᱮᱱᱠᱷᱟᱱ ᱩᱱᱤᱭᱟᱜ ᱠᱩᱠᱢᱩ ᱟᱨ ᱫᱤᱥ ᱦᱩᱫᱤᱥ ᱱᱤᱛ ᱦᱚᱸ ᱢᱮᱱᱟᱜᱼᱟ ᱟᱭᱟᱜ ᱚᱞ ᱵᱮᱞ ᱛᱟᱞᱟᱨᱮ᱾ ᱦᱚᱲ ᱦᱚᱯᱚᱱᱟᱜ ᱞᱟᱲᱟᱣᱱᱟ ᱞᱟᱦᱟ ᱤᱫᱤᱭ ᱨᱮ ᱡᱟᱦᱟᱸ ᱫᱚ ᱤᱛᱟᱹ ᱞᱮᱠᱟᱭ ᱠᱟᱹᱢᱤᱭᱟ᱾ ᱥᱟᱱᱛᱟᱲᱤ ᱥᱟᱶᱦᱮᱫ ᱨᱮ ᱰᱚᱢᱚᱱ ᱦᱟᱸᱥᱫᱟᱣᱟᱜ ᱮᱱᱮᱢ ᱱᱤᱭᱟᱹ ᱵᱟᱵᱚᱫ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱚᱱᱚᱞ ᱦᱮᱢᱵᱨᱚᱢ᱾ ᱛᱮᱦᱮᱧᱟᱜ ᱥᱟᱱᱛᱟᱲᱤ ᱟᱠᱷᱲᱟ ᱨᱮᱱᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱨᱚᱲ ᱨᱚᱲ ᱛᱮ ᱨᱚᱲᱮᱣᱟ, ᱨᱚᱲ ᱫᱚ ᱪᱚᱦᱚᱠ ᱨᱚᱲᱚᱜᱼᱟ᱾ ᱚᱞ ᱚᱞ ᱛᱮ ᱚᱞᱮᱣᱟ, ᱚᱞ ᱫᱚ ᱥᱮᱬᱟᱜᱼᱟ᱾ ᱚᱞ ᱚᱞ ᱛᱮ ᱚᱞᱮᱣᱟ, ᱚᱞ ᱫᱚ ᱥᱮᱬᱟᱜᱼᱟ᱾ ᱚᱞ ᱫᱚ ᱥᱮᱬᱟᱜᱼᱟ, ᱚᱞ ᱚᱞ ᱛᱮ ᱚᱞᱮᱣᱟ, ᱚᱞ ᱫᱚ ᱥᱮᱬᱟᱜᱼᱟ, ᱚᱞ ᱫᱚ ᱥᱮᱬᱟᱜᱼᱟ, ᱚᱞ ᱚᱞ ᱛᱮ ᱚᱞᱮᱣᱟ, ᱚᱞ ᱫᱚ ᱥᱮᱬᱟᱜᱼᱟ᱾ ᱩᱛᱟᱹᱨ ᱢᱮ, ᱵᱩᱨᱩ ᱫᱷᱤᱨᱤ ᱞᱮᱠᱟ ᱡᱟᱹᱛᱤ ᱠᱮᱴᱮᱡ ᱩᱛᱟᱹᱨ ᱢᱮ, ᱠᱮᱴᱮᱡ ᱩᱛᱟᱹᱨ ᱢᱮ, ᱵᱩᱨᱩ ᱫᱷᱤᱨᱤ ᱞᱮᱠᱟ ᱡᱟᱹᱛᱤ ᱠᱮᱴᱮᱡ ᱩᱛᱟᱹᱨ ᱢᱮ, ᱵᱩᱨᱩ ᱫᱷᱤᱨᱤ ᱞᱮᱠᱟ ᱡᱟᱹᱛᱤ ᱠᱮᱴᱮᱡ ᱩᱛᱟᱹᱨ ᱢᱮ᱾ ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾